ᱯᱩᱭᱞᱩ ᱨᱮ ᱨᱤᱞᱟᱹᱢᱟᱞᱟ ᱴᱤ ᱯᱟᱦᱴᱟ ᱠᱷᱚᱱ ᱤᱧ ᱜᱮ ᱵᱟᱝ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱪᱟᱞᱟᱣᱮᱱ 11 ᱯᱷᱮᱵᱽᱨᱩᱣᱟᱨᱤ 2023 ᱦᱤᱞᱳᱜ ᱯᱩᱭᱞᱩ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤᱭᱟᱜ 273ᱛᱚᱢ ᱡᱟᱱᱟᱢ ᱢᱟᱦᱟ ᱵᱷᱚᱸᱡᱽ ᱫᱤᱥᱚᱢ ᱨᱟᱥᱜᱚᱸᱡᱽᱯᱩᱨ ᱨᱮ ᱢᱮᱱᱟᱜ ᱞᱟᱹᱴᱤᱰᱤᱦᱤ ᱟᱹᱛᱩ ᱨᱮ ᱨᱟᱥᱴᱨᱤᱭᱚ ᱟᱹᱫᱤᱵᱟᱹᱥᱤ ᱮᱠᱚᱛᱟ ᱯᱚᱨᱤᱥᱚᱫᱽ, ᱨᱟᱥᱴᱨᱤᱭᱚ ᱟᱹᱫᱤᱵᱟᱹᱥᱤ ᱠᱚᱨᱢᱚᱪᱟᱨᱤ ᱥᱚᱝᱜᱷᱚ, ᱨᱟᱥᱴᱨᱤᱭᱚ ᱟᱹᱫᱤᱵᱟᱹᱥᱤ ᱪᱷᱟᱛᱨᱚ ᱥᱚᱝᱜᱷᱚ ᱯᱟᱦᱴᱟ ᱠᱷᱚᱱ ᱢᱟᱱᱟᱣ ᱵᱟᱛᱟᱣ ᱦᱩᱭᱮᱱᱟ᱾ ᱢᱟᱨᱟᱝ ᱯᱮᱲᱟ ᱞᱮᱠᱟᱛᱮ ᱥᱮᱴᱮᱨ ᱠᱚ ᱛᱟᱦᱮᱸᱭᱟ ᱢᱟᱱ ᱨᱟᱩᱛᱨᱟᱭ ᱦᱟᱸᱥᱫᱟ, ᱥᱟᱫᱷᱟᱨᱚᱱ ᱥᱚᱢᱯᱟᱫᱚᱠ ᱵᱟᱢᱥᱮᱯ ᱳᱰᱤᱥᱟ, ᱢᱟᱱ ᱫᱮᱵᱟᱥᱤᱥ ᱢᱚᱝᱜᱚᱞ ᱦᱟᱸᱥᱫᱟ, ᱳᱠᱤᱞ ᱦᱟᱭᱠᱳᱨᱴ ᱠᱚᱴᱚᱠ, ᱢᱟᱱ ᱞᱚᱵᱚᱜᱚᱱᱚ ᱢᱩᱨᱢᱩ, ᱨᱟᱡᱽᱡᱚ ᱯᱨᱚᱵᱷᱟᱨᱤ ᱟᱹᱫᱤᱵᱟᱹᱥᱤ ᱮᱠᱚᱛᱟ ᱯᱚᱨᱤᱥᱚᱫᱽ᱾ ᱢᱟ ᱛᱚᱵᱮ ᱩᱱᱠᱩᱣᱟᱜ ᱢᱚᱪᱟ ᱠᱷᱚᱱ ᱜᱮᱵᱚᱱ ᱟᱸᱡᱚᱢ ᱥᱟᱸᱜᱮ ᱞᱮᱜᱮ᱾ ସରି, ଆଉ ଗୋଟେ ଜିନିଷ କ୍ଷମା ଚାହିଁବି। ᱤᱧᱟᱹᱜ ᱧᱩᱛᱩᱢ ᱦᱩᱭᱩᱜ ᱠᱟᱱᱟ, ବହୁ ସମୟ ଧରି ଯିଏ ଆମର ମିଟିଂର ସଞ୍ଚାଳକ ଦାୟିତ୍ୱରେ ଥିଲେ, ᱥᱟᱝᱜᱚᱴᱷᱚᱱᱤᱠ ᱯᱚᱨᱤᱪᱚᱭ ᱫᱚ ଫାଗୁରାମ ବାସ୍କେ ସାର୍, ᱱᱚᱣᱟ ᱫᱤᱥᱚᱢ ᱨᱮ ᱡᱟᱦᱟᱸ ତାଙ୍କୁ ମଧ୍ୟ ଅଶେଷ ଅଶେଷ ଧନ୍ୟବାଦ। ଆଜିର ଏଇ ଯୋଉ ରାଷ୍ଟ୍ରୀୟ ଆଦିବାସୀ ଏକତା ପରିଷଦ, ରାଷ୍ଟ୍ରୀୟ ଆଦିବାସୀ କର୍ମଚାରୀ ସଂଘ, ରାଷ୍ଟ୍ରୀୟ ଆଦିବାସୀ ଛାତ୍ର ସଂଘ ଦ୍ୱାରା ଯୋଉ ଆୟୋଜିତ କରାଯାଇଥିଲା, ତାଙ୍କ ତରଫରୁ ᱟᱨ ᱛᱮᱦᱮᱧ ᱫᱚ ᱪᱮᱫ ᱵᱤᱥᱚᱭ ᱤᱫᱤ ᱠᱟᱛᱮ ᱱᱚᱰᱮ ᱫᱚ ᱢᱤᱫᱩᱱ ᱫᱩᱲᱩᱵ ᱦᱩᱭ ᱞᱮᱱᱟ? ଆପଣଙ୍କୁ ଧନ୍ୟବାଦ ଜ୍ଞାପନ କରୁଛୁ। ଆପଣ ଏଇଭଳି କାର୍ଯ୍ୟକ୍ରମରେ ସହଯୋଗ କରନ୍ତୁ ଏବଂ ସମାଜର ଜାଗୃତି କାର୍ଯ୍ୟକ୍ରମରେ ନିଜକୁ ସାମିଲ କରନ୍ତୁ। ସାର୍, ଆପଣଙ୍କୁ ବହୁତ ବହୁତ ଧନ୍ୟବାଦ। ᱟᱹᱛᱩ ᱨᱮ ᱚᱱᱟ ᱞᱟᱹᱜᱤᱫ ᱛᱮ ᱡᱚᱛᱚ ᱠᱚᱞᱮ ᱡᱟᱣᱨᱟ ᱞᱮᱱ ᱛᱟᱦᱮᱸᱫ᱾ ᱱᱚᱣᱟ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱫᱚ ᱱᱤᱛᱚᱜ ᱢᱟᱱᱮ ᱛᱤᱱᱟᱹᱝ ᱜᱟᱱ ᱞᱟᱦᱟᱭᱮᱱᱟ? ᱢᱟᱱᱮ ᱛᱤᱱᱟᱹᱝ, ᱚᱠᱟ ᱠᱚᱨᱮ ᱪᱮᱫ ᱠᱚ ᱠᱟᱹᱢᱤ ᱠᱟᱜᱼᱟᱭ? ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱱᱤᱛᱚᱝ ᱡᱟᱦᱟᱸ ᱛᱤᱱᱟᱹᱝ ᱨᱟᱡᱽᱡᱚ ᱨᱮ ᱟᱹᱫᱤᱵᱟᱹᱥᱤ ᱢᱮᱱᱟᱜ ᱠᱚᱣᱟ, 22ᱴᱤ ᱨᱟᱡᱽᱡᱚ ᱨᱮ ᱟᱹᱫᱤᱵᱟᱹᱥᱤ ᱢᱮᱱᱟᱜ ᱠᱚᱣᱟ, 22ᱴᱤ ᱨᱟᱡᱽᱡᱚ ᱨᱮ ᱱᱚᱣᱟ ᱥᱚᱝᱜᱚᱴᱷᱚᱱ ᱮ ᱠᱟᱹᱢᱤ ᱠᱟᱱᱟ᱾ ᱫᱷᱚᱱᱭᱚᱵᱟᱫ᱾ ᱟᱨ ᱨᱟᱥᱴᱨᱤᱭᱚ ᱟᱹᱫᱤᱵᱟᱹᱥᱤ ᱠᱚᱨᱢᱚᱪᱟᱨᱤ ᱥᱚᱝᱜᱷ ᱦᱚᱸ, ᱨᱟᱥᱴᱨᱤᱭᱚ ᱟᱹᱫᱤᱵᱟᱹᱥᱤ ᱪᱷᱟᱛᱨᱚ ᱥᱚᱝᱜᱷ ᱦᱚᱸ, ᱱᱚᱣᱟ 22ᱴᱤ ᱨᱟᱡᱽᱡᱚ ᱨᱮᱜᱮ ᱱᱚᱣᱟ ᱫᱚ ᱵᱮᱱᱟᱣ ᱠᱟᱛᱮ ᱠᱟᱹᱢᱤ ᱠᱟᱱᱟ ᱠᱚ᱾ ᱛᱚ ᱟᱹᱰᱤ ᱟᱹᱰᱤ ᱥᱟᱨᱦᱟᱣ ᱴᱤᱠᱟ ᱢᱩᱨᱢᱩ ᱥᱟᱨ ᱛᱤᱠᱤᱱ, ᱟᱹᱰᱤᱜᱟᱱ ᱞᱮ ᱠᱟᱹᱢᱤ ᱡᱟᱦᱟᱸ ᱜᱮ ᱱᱚᱰᱮ ᱥᱮᱞᱮᱫ ᱞᱮᱱ ᱟᱹᱫᱤᱵᱟᱹᱥᱤ ᱠᱚᱣᱟᱜ ᱢᱟ ᱟᱹᱰᱤᱜᱟᱱ ᱥᱚᱝᱜᱚᱴᱷᱚᱱ ᱦᱮᱱᱟᱜᱼᱟ, ᱚᱱᱟ ᱠᱚ ᱵᱷᱤᱛᱤᱨ ᱨᱮ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱫᱚ ᱪᱮᱫ ᱞᱮᱠᱟ ᱵᱷᱮᱜᱟᱨᱟ? ᱛᱚ ᱡᱟᱦᱟᱸ ᱛᱤᱱᱟᱹᱜ ᱜᱮ ᱥᱚᱝᱜᱚᱴᱷᱚᱱ ᱱᱚᱣᱟ ᱫᱤᱥᱚᱢ ᱨᱮ ᱢᱮᱱᱟᱜᱼᱟ, ᱟᱹᱫᱤᱵᱟᱹᱥᱤ ᱠᱚ ᱞᱟᱹᱜᱤᱫ ᱡᱟᱦᱟᱸ ᱥᱚᱝᱵᱤᱫᱷᱟᱱ ᱨᱮ ᱦᱚᱠ ᱟᱹᱭᱫᱟᱹᱨᱤ ᱚᱞ ᱟᱠᱟᱱᱟ, ᱚᱱᱟ ᱦᱚᱠ ᱟᱹᱭᱫᱟᱹᱨᱤ ᱢᱟ ᱵᱟᱵᱚᱱ ᱧᱟᱢᱮᱫ ᱜᱮᱭᱟ, ᱟᱹᱫᱤᱵᱟᱹᱥᱤ ᱵᱟᱠᱚ ᱧᱟᱢᱮᱫ ᱜᱮᱭᱟ᱾ ᱛᱚ ᱟᱹᱫᱤᱵᱟᱹᱥᱤ ᱪᱮᱫᱟᱜ ᱵᱟᱠᱚ ᱧᱟᱢᱮᱫᱼᱟ, ᱚᱱᱟ ᱨᱮᱱᱟᱜ ᱠᱟᱨᱚᱱ ᱫᱚ ᱮᱴᱟᱜ ᱥᱚᱝᱜᱚᱴᱷᱚᱱ ᱡᱟᱦᱟᱸ ᱠᱚ ᱠᱟᱹᱢᱤᱭᱮᱫᱼᱟ, ᱩᱱᱠᱩ ᱴᱷᱮᱱ ᱢᱮᱱᱟᱜ ᱞᱮᱠᱟ ᱢᱟ ᱵᱟᱭ ᱨᱤᱠᱟᱹᱜ ᱠᱟᱱᱟ᱾ ᱠᱤᱱᱛᱩ ᱟᱹᱫᱤᱵᱟᱹᱥᱤ ᱮᱠᱛᱟ ᱯᱚᱨᱤᱥᱚᱫᱽ ᱫᱚ ᱟᱹᱫᱤᱵᱟᱹᱥᱤ ᱞᱟᱹᱜᱤᱫ ᱡᱟᱦᱟᱸ ᱦᱚᱠ ᱚᱫᱷᱤᱠᱟᱨ ᱢᱮᱱᱟᱜᱼᱟ, ᱚᱱᱟ ᱪᱮᱫᱟᱜ ᱵᱟᱵᱚᱱ ᱧᱟᱢᱮᱫᱼᱟ, ᱚᱱᱟ ᱨᱮᱱᱟᱜ ᱠᱟᱨᱚᱱ ᱟᱨ ᱚᱠᱚᱭ ᱵᱟᱭ ᱮᱢᱟᱵᱚᱱ ᱠᱟᱱᱟ, ᱩᱱᱤ ᱦᱚᱸᱵᱚᱱ ᱞᱟᱹᱭ ᱥᱚᱫᱚᱨ ᱟᱠᱚ ᱠᱟᱱᱟ ᱦᱚᱲ ᱴᱷᱮᱱ, ᱟᱵᱚᱨᱮᱱ ᱦᱚᱲ ᱟᱹᱫᱤᱵᱟᱹᱥᱤ ᱠᱚᱵᱚᱱ ᱞᱟᱹᱭ ᱥᱚᱫᱚᱨ ᱟᱠᱚ ᱠᱟᱱᱟ᱾ ᱱᱤᱛᱚᱜ ᱵᱷᱚᱸᱡᱽ ᱫᱤᱥᱚᱢ ᱢᱟᱱᱮ ᱥᱴᱮᱴ ᱵᱮᱱᱟᱣ ᱞᱟᱹᱜᱤᱫ ᱫᱟᱹᱵᱤᱜ ᱠᱟᱱᱟ, ᱟᱹᱰᱤᱜᱟᱱ ᱟᱹᱫᱤᱵᱟᱹᱥᱤ ᱥᱚᱝᱜᱚᱴᱷᱚᱱ ᱠᱚ ᱫᱟᱹᱵᱤᱜᱼᱟ᱾ ᱛᱚ ᱱᱚᱣᱟ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱚᱱᱟ ᱫᱚ ᱪᱮᱫ, ᱚᱠᱟ ᱢᱮᱫ ᱛᱮ ᱧᱮᱞᱮᱜᱼᱟᱭ? ᱚᱱᱟ ᱡᱚ ᱱᱟᱦᱟᱜ ᱵᱷᱚᱸᱡᱽ ᱫᱤᱥᱚᱢ ᱥᱴᱮᱴ ᱨᱮᱱᱟᱜ ᱡᱟᱦᱟᱸ ᱠᱚ ᱟᱠᱚ ᱠᱚ ᱰᱤᱢᱟᱱᱰᱮᱜᱼᱟ, ᱩᱱᱠᱩ ᱫᱚ ᱢᱟᱱᱮ ᱢᱤᱫ ᱞᱮᱠᱟ ᱵᱚᱱ ᱢᱮᱱᱠᱷᱟᱱ ᱫᱚ ᱵᱷᱩᱞᱮ ᱵᱷᱚᱴᱠᱮ ᱦᱚᱲ ᱡᱟᱦᱟᱸ ᱠᱚ ᱢᱮᱛᱟ ᱠᱚ ᱠᱟᱱᱟ, ᱚᱱᱠᱟᱱ ᱦᱚᱲ ᱱᱟᱜ ᱠᱚ ᱫᱟᱹᱵᱤᱭᱮᱫᱼᱟ᱾ ᱩᱱᱠᱩ ᱱᱤᱛᱚᱝᱟᱜ ᱥᱟᱥᱚᱱ ᱵᱮᱵᱚᱥᱛᱷᱟ ᱵᱟᱵᱚᱫ ᱨᱮ ᱦᱚᱭᱛᱳ ᱴᱷᱤᱠ ᱥᱮ ᱵᱟᱠᱚ ᱵᱟᱲᱟᱭ ᱟᱠᱟᱫᱼᱟ, ᱥᱚᱝᱵᱤᱫᱷᱟᱱᱤᱠ ᱵᱮᱵᱚᱥᱛᱷᱟ ᱵᱟᱵᱚᱫ ᱨᱮ ᱦᱚᱭᱛᱳ ᱴᱷᱤᱠ ᱥᱮ ᱵᱟᱠᱚ ᱵᱟᱲᱟᱭ ᱟᱠᱟᱫᱼᱟ᱾ ᱟᱨ ᱱᱩᱠᱩ ᱠᱚᱣᱟᱜ ᱠᱟᱹᱢᱤ ᱦᱚᱨᱟ ᱤᱫᱤ ᱠᱟᱛᱮ ᱡᱟᱦᱟᱸ ᱯᱚᱨᱚᱠᱚᱜ ᱠᱟᱱᱟ, ᱱᱚᱣᱟ ᱠᱚ ᱫᱚ ᱟᱵᱚᱨᱮᱱ ᱵᱟᱹᱭᱨᱤ ᱜᱮᱠᱚ ᱟᱹᱪᱩ ᱟᱠᱟᱫ ᱠᱚᱣᱟ᱾ ᱟᱹᱪᱩ ᱟᱠᱟᱫ ᱠᱚᱣᱟ ᱠᱚ, ᱟᱵᱚᱨᱮᱱ ᱦᱚᱲ ᱠᱚ ᱵᱷᱤᱲᱠᱟᱹᱜ ᱢᱟ, ᱟᱵᱚᱨᱮᱱ ᱟᱹᱫᱤᱵᱟᱹᱥᱤ ᱦᱚᱲ ᱠᱚ ᱵᱷᱤᱲᱠᱟᱹᱜ ᱢᱟ, ᱚᱱᱟ ᱟᱹᱪᱩ ᱟᱠᱟᱫ ᱠᱚᱣᱟ ᱠᱚ ᱟᱨ ᱚᱱᱟ ᱞᱟᱹᱜᱤᱫ ᱠᱚ ᱠᱟᱹᱢᱤ ᱠᱟᱱᱟ᱾ ᱟᱨ ᱱᱚᱣᱟ ᱥᱚᱝᱜᱚᱴᱷᱚᱱ ᱛᱚᱨᱚᱯ ᱠᱷᱚᱱ ᱫᱚ ᱚᱱᱠᱟ ᱜᱚᱲᱚ ᱥᱮ ᱵᱟᱝ ᱜᱚᱲᱚ, ᱩᱱᱠᱩ ᱠᱚᱠᱚ ᱵᱟᱝ, ᱚᱱᱟ ᱫᱚ ᱚᱥᱟᱝᱵᱤᱫᱷᱟᱱᱤᱠ ᱰᱤᱢᱟᱱᱰ ᱠᱟᱱᱟ᱾ ᱟᱨ ᱚᱥᱟᱝᱵᱤᱫᱷᱟᱱᱤᱠ ᱫᱚ ᱱᱚᱣᱟ ᱠᱷᱟᱹᱛᱤᱨ ᱦᱩᱭᱩᱜᱚᱜᱼᱟ, ᱩᱱᱠᱩ ᱡᱟᱦᱟᱸ ᱡᱩᱠᱛᱤ ᱠᱚ ᱫᱮᱠᱷᱟᱣᱮᱫᱼᱟ 1950 ᱯᱩᱨᱵᱚ ᱨᱮᱱᱟᱜ ᱢᱟᱨᱡᱟᱨ ᱪᱩᱠᱛᱤ᱾ ᱦᱳᱭ, ᱚᱱᱟ ᱡᱟᱦᱟᱸ ᱛᱟᱦᱮᱸ ᱠᱟᱱᱟ, ᱚᱱᱟ ᱩᱱ ᱡᱚᱠᱷᱟᱜ ᱢᱟ ᱟᱹᱰᱤᱜᱟᱱ, ᱟᱨᱚ ᱟᱹᱰᱤᱜᱟᱱ ᱛᱟᱦᱮᱸ ᱠᱟᱱᱟ ᱩᱲᱤᱥᱥᱟ ᱥᱤᱥᱴᱮᱢ᱾ ᱛᱚ ᱚᱱᱟ ᱯᱚᱨᱮ ᱱᱚᱣᱟ ᱫᱤᱥᱚᱢ ᱨᱮ 1950 ᱨᱮ ᱥᱚᱝᱵᱤᱫᱷᱟᱱ ᱞᱟᱹᱜᱩ ᱯᱚᱨᱮ ᱜᱚᱬᱚ ᱵᱮᱵᱚᱥᱛᱷᱟ, ᱢᱟᱱᱮ ᱡᱟᱦᱟᱸ, ᱢᱟᱱᱮ ᱪᱮᱫ ᱚᱱᱟ ᱠᱚ ᱢᱮᱛᱟᱜ ᱠᱟᱱᱟ, ᱥᱚᱝᱜᱷᱤᱭᱚ ᱵᱮᱵᱚᱥᱛᱷᱟ ᱡᱟᱦᱟᱸ ᱠᱟᱹᱢᱤᱭᱮᱱᱟ, ᱚᱱᱟ ᱥᱚᱝᱜᱷᱤᱭᱚ ᱵᱮᱵᱚᱥᱛᱷᱟ ᱨᱮ ᱡᱷᱚᱛᱚ ᱯᱩᱨᱟᱹ ᱵᱷᱟᱨᱚᱛ ᱫᱤᱥᱚᱢ ᱦᱮᱡ ᱟᱠᱟᱱᱟ᱾ ᱛᱚ ᱚᱸᱰᱮ ᱠᱷᱚᱱ ᱫᱚ ᱵᱷᱚᱸᱡᱽ ᱫᱚ ᱚᱠᱟ ᱞᱮᱠᱟᱛᱮ ᱟᱞᱟᱜᱟ? ᱵᱟ ᱵᱷᱚᱸᱡᱽ ᱨᱤᱱ ᱦᱚᱲ ᱫᱚ ᱚᱠᱟ ᱞᱮᱠᱟᱛᱮ ᱠᱚ ᱟᱞᱟᱜᱟ ᱥᱚᱝᱜᱷᱤᱭᱚ ᱵᱮᱵᱚᱥᱛᱷᱟ ᱠᱷᱚᱱ? ᱟᱪᱪᱷᱟ, ᱛᱮᱦᱮᱧᱟᱜ ᱱᱚᱣᱟ ᱢᱤᱫᱩᱱ ᱨᱮᱫᱚ ᱢᱟᱱᱮ ᱪᱮᱫ ᱪᱮᱫ ᱠᱚ ᱥᱟᱵᱡᱮᱠᱴ ᱯᱮ ᱞᱟᱹᱭᱟᱫ ᱠᱚᱣᱟ ᱢᱟᱹᱡᱷᱤ ᱵᱟᱵᱟ ᱠᱚ? ᱛᱟᱦᱮᱸ ᱠᱟᱱ ᱛᱟᱦᱮᱸᱫ, ᱯᱩᱱᱭᱟᱹ ᱥᱟᱵᱡᱮᱠᱴ ᱫᱚᱦᱚ ᱞᱮᱱ ᱛᱟᱦᱮᱸᱫ᱾ ᱛᱚ ᱟᱯᱮ ᱠᱚ ᱥᱟᱢᱟᱝ ᱨᱮ ᱱᱚᱣᱟᱧ ᱫᱚᱦᱚᱭ ᱛᱟᱵᱚᱱ ᱠᱷᱟᱱ, ᱩᱲᱤᱭᱟᱹ ᱛᱮ ᱱᱟᱦᱟᱜ ᱚᱞ ᱟᱠᱟᱱᱟ, ᱚᱱᱟᱛᱮ ᱩᱲᱤᱭᱟᱹ ᱛᱮᱜᱮ ᱱᱟᱦᱟᱜ ᱤᱧ ᱚᱞ ᱯᱟᱲᱦᱟᱣ ᱟᱸᱡᱚᱢ ᱟᱵᱚᱱ ᱠᱟᱱ ᱛᱟᱵᱚᱱᱟ᱾ 1 ᱱᱚᱢᱵᱚᱨ ᱛᱟᱦᱮᱸ ᱠᱟᱱᱟ ᱵᱟᱵᱟ ᱛᱤᱞᱠᱟᱹ ᱢᱟᱹᱡᱷᱤଙ୍କର ଆନ୍ଦୋଳନ ଉଦ୍ଦେଶ୍ୟ ଏବଂ ଆନ୍ଦୋଳନ ଫଳରେ ସମାଜକୁ କ'ଣ ଲାଭ ମିଳିଛି ତା ବିଷୟରେ ଗମ୍ଭୀର ଆଲୋଚନା। ଦ୍ୱିତୀୟ ବିଷୟ ᱛᱟᱦᱮᱸ ᱠᱟᱱᱟ ବିକାଶ ନାଁରେ, ପର୍ଯ୍ୟାବରଣ ସୁରକ୍ଷା ନାଁରେ ଓ ବନ୍ୟପ୍ରାଣୀଙ୍କ ସଂରକ୍ଷଣ ନାଁରେ ଆଦିବାସୀମାନଙ୍କୁ ବିସ୍ଥାପନ କରି ପଞ୍ଚମ ଅନୁସୂଚୀ କ୍ଷେତ୍ରକୁ ସମାପନ କରିବା ଶାସକ ଜାତିର ଏକ ସୁନିୟୋଜିତ ଷଡ଼ଯନ୍ତ୍ର ଅଟେ, ଏକ ଗମ୍ଭୀର ମନ୍ଥନ। 3 ନମ୍ବର ବିଷୟ ᱛᱟᱦᱮᱸ ᱠᱟᱱᱟ ଡିଲିଷ୍ଟିଂ ଆଳରେ ଆଦିବାସୀମାନଙ୍କୁ ଭ୍ରମିତ କରି ପରସ୍ପର ମଧ୍ୟରେ ଝଗଡ଼ା ଲଗାଇବା ଏବଂ ଡିଲିଷ୍ଟିଂ ଆଇନ ତିଆରି କରି ପଞ୍ଚମ ଅନୁସୂଚୀ କ୍ଷେତ୍ରକୁ ସମାପ୍ତ କରିବା ଶାସକ ଜାତିର ଏକ ଭୟାନକ ଷଡ଼ଯନ୍ତ୍ର ଅଟେ। 4 ᱱᱚᱢᱵᱚᱨ ᱵᱤᱥᱚᱭ ᱦᱩᱭᱩᱜ ᱠᱟᱱᱟ ᱵᱟᱥᱛᱚᱵ ᱱᱮᱛᱨᱤᱛᱵᱚᱨ ᱚᱵᱷᱟᱵ ଏବଂ ବର୍ତ୍ତମାନ EVM ହେଉଛି ଆଦିବାସୀ ମୂଳ ନିବାସୀମାନଙ୍କର ସବୁ ସମସ୍ୟାର ମୂଳ କାରଣ, ଏକ ବିତର୍କ। ᱛᱚ ᱱᱚᱝᱠᱟ ᱯᱩᱱᱭᱟᱹ ᱵᱤᱥᱚᱭ ᱛᱟᱦᱮᱸ ᱠᱟᱱ ᱛᱟᱦᱮᱸᱫ, ᱱᱚᱣᱟ ᱵᱟᱵᱚᱫ ᱛᱮᱜᱮ ᱜᱟᱞᱚᱪᱟᱜ ᱛᱮᱦᱮᱧᱟᱜ ᱢᱤᱫᱩᱱ ᱨᱮᱫᱚ ᱜᱟᱞᱚᱪ ᱦᱩᱭ ᱮᱱᱟ᱾ ᱟᱨ ᱫᱤᱥᱚᱢ ᱦᱚᱲ ᱪᱮᱫ ᱵᱤᱱ ᱞᱟᱹᱭ ᱟᱠᱚᱣᱟ ᱱᱚᱣᱟ ᱥᱚᱝᱜᱷᱚ ᱛᱚᱨᱚᱯ ᱠᱷᱚᱱ, ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱛᱚᱨᱚᱯ ᱠᱷᱚᱱ ᱪᱮᱫ ᱵᱤᱱ ᱥᱚᱱᱫᱮᱥ ᱵᱤᱱ ᱮᱢᱟ ᱠᱚᱣᱟ? ᱥᱚᱱᱫᱮᱥ ᱫᱚ ᱱᱚᱣᱟ ᱠᱟᱱᱟ, ᱟᱵᱚ ᱱᱚᱣᱟ ᱫᱤᱥᱚᱢ ᱨᱮ ᱟᱹᱰᱤᱜᱟᱱ ᱟᱵᱚᱣᱟᱜ ᱥᱚᱝᱜᱚᱴᱷᱚᱱ ᱵᱮᱱᱟᱣ ᱟᱠᱟᱱᱟ, ᱟᱵᱚᱨᱮᱱ ᱦᱚᱲ ᱠᱚ ᱵᱮᱱᱟᱣ ᱟᱠᱟᱫᱼᱟ, ᱟᱵᱚᱨᱮᱱ ᱵᱚᱭᱦᱟ ᱠᱚ ᱵᱮᱱᱟᱣ ᱟᱠᱟᱫᱼᱟ᱾ ᱛᱚ ᱟᱵᱚᱨᱮᱱ ᱦᱚᱲ ᱜᱮᱠᱚ ᱠᱩᱥᱤᱭᱟᱜᱼᱟ, ᱟᱵᱚᱨᱮᱱ ᱦᱚᱲ ᱜᱮᱵᱚᱱ ᱠᱩᱥᱤᱭᱟᱠᱚ ᱠᱟᱱᱛᱮ ᱟᱠᱚ ᱦᱚᱸᱠᱚ ᱠᱟᱹᱢᱤ ᱠᱟᱱᱟ, ᱟᱵᱚ ᱜᱮᱵᱚᱱ ᱜᱚᱲᱚ ᱥᱚᱯᱚᱦᱚᱫ ᱵᱚᱱ ᱮᱢᱟ ᱠᱚ ᱠᱟᱱᱛᱮ᱾ ᱛᱚ ᱱᱚᱣᱟ ᱡᱮ ᱠᱟᱹᱢᱤ ᱦᱩᱭᱩᱜ ᱠᱟᱱᱟ, ᱱᱚᱣᱟ ᱤᱫᱤ ᱠᱟᱛᱮᱫ ᱟᱵᱚᱣᱟᱜ ᱢᱚᱱ ᱫᱟᱲᱮ, ᱫᱷᱚᱱ ᱫᱟᱲᱮ, ᱡᱟᱦᱟᱸ ᱛᱤᱱᱟᱹᱝ ᱯᱨᱚᱠᱟᱨ ᱜᱮ ᱫᱟᱲᱮ ᱢᱮᱱᱟᱜ ᱛᱟᱵᱚᱱᱟ, ᱦᱟᱹᱴᱤᱧᱚᱜ ᱠᱟᱱᱟ᱾ ᱛᱚ ᱚᱠᱚᱭ ᱥᱚᱝᱜᱚᱴᱷᱚᱱ ᱱᱚᱣᱟ ᱫᱤᱥᱚᱢ ᱨᱮ ᱟᱹᱫᱤᱵᱟᱹᱥᱤ ᱞᱟᱹᱜᱤᱫ ᱴᱷᱤᱠ ᱮ ᱠᱟᱹᱢᱤ ᱠᱟᱱᱟ, ᱵᱩᱜᱤ ᱦᱚᱨ ᱛᱮ ᱠᱟᱹᱢᱤ ᱠᱟᱱᱟᱭ, ᱥᱟᱝᱵᱤᱫᱷᱟᱱᱤᱠ ᱨᱟᱥᱛᱟ ᱛᱮ ᱠᱟᱹᱢᱤ ᱠᱟᱱᱟᱭ, ᱥᱟᱝᱵᱤᱫᱷᱟᱱᱤᱠ ᱣᱮ ᱛᱮ ᱠᱟᱹᱢᱤ ᱠᱟᱱᱟᱭ, ᱩᱱᱤ ᱵᱚᱱ ᱧᱮᱞ ᱥᱚᱫᱚᱨᱮ ᱢᱟ, ᱩᱱᱤ ᱵᱚᱱ ᱯᱚᱨᱚᱠᱮ ᱢᱟ, ᱩᱱᱤ ᱵᱚᱱ ᱧᱮᱞ ᱪᱟᱹᱨᱤᱛᱮ ᱢᱟ᱾ ᱟᱨ ᱚᱸᱰᱮ ᱜᱮ ᱡᱷᱚᱛᱚ ᱯᱨᱚᱠᱟᱨ ᱫᱟᱲᱮ ᱡᱩᱫᱤ ᱟᱵᱚ ᱵᱚᱱ ᱞᱟᱜᱟᱣᱟ, ᱟᱵᱚᱣᱟᱜ ᱡᱷᱚᱛᱚ ᱮᱴᱠᱮᱴᱚᱬᱮ ᱱᱚᱣᱟ ᱫᱤᱥᱚᱢ ᱠᱷᱚᱱ ᱢᱩᱪᱟᱹᱫᱚᱜᱼᱟ, ᱟᱵᱚ ᱦᱚᱸᱵᱚᱱ ᱪᱤᱨᱜᱟᱹᱞᱚᱜᱼᱟ᱾ ᱟᱨ ᱟᱵᱚᱨᱮᱱ, ᱢᱟᱱᱮ ᱟᱵᱚᱨᱮᱱ ᱡᱟᱦᱟᱸ ᱜᱟᱬᱟ ᱠᱚᱠᱚ ᱦᱤᱡᱩᱜ ᱠᱟᱱᱟ, ᱩᱱᱠᱩ ᱞᱟᱹᱜᱤᱫ ᱦᱚᱸ ᱠᱤᱪᱷᱤ ᱵᱚᱱ ᱫᱚᱦᱚ ᱦᱚᱴᱚ ᱫᱟᱲᱮᱭᱟᱠᱚᱣᱟ᱾ ᱟᱹᱰᱤ ᱟᱹᱰᱤ ᱥᱟᱨᱦᱟᱣ᱾ ᱟᱨ ᱱᱤᱭᱟᱹ ᱜᱮ ᱟᱯᱮ ᱠᱚᱦᱚᱸ ᱟᱹᱰᱤ ᱜᱟᱱ ᱥᱟᱨᱦᱟᱣ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱝ ᱜᱮ᱾ ᱥᱟᱱᱟᱢ ᱠᱚᱜᱮ ᱢᱩᱪᱟᱹᱫ ᱡᱚᱦᱟᱨ᱾